ᱱᱚᱰᱮ ᱢᱤᱫᱴᱮᱡ ᱢᱟᱢᱟ ᱜᱚ ᱨᱩᱣᱟᱹᱜ ᱠᱟᱱᱟ, ᱢᱤᱫᱴᱮᱡ ᱢᱟᱢᱟ ᱜᱚ, ᱟᱨ ᱢᱤᱫᱴᱮᱡ ᱥᱟᱺᱡᱽᱞᱟᱹᱭᱤᱡ ᱢᱟᱢᱟ ᱜᱚ, ᱦᱟᱹᱱᱤ ᱢᱟᱹᱡᱽᱞᱟᱹᱭᱤᱡ ᱢᱟᱢᱟ ᱜᱚ, ᱟᱨ ᱦᱟᱹᱱᱤ ᱢᱤᱫᱴᱮᱡ ᱢᱟᱢᱟ ᱜᱚ ᱫᱚ᱾ ᱩᱱᱤ ᱵᱤᱴᱤ ᱜᱟᱛᱮᱜ ᱠᱟᱱᱟ, ᱛᱤᱱᱟᱹᱜ ᱢᱚᱡᱽ᱾ ᱡᱟᱹᱯᱤᱫ ᱠᱟᱫᱟᱭ ᱵᱟᱹᱵᱩ᱾ ᱱᱤᱛᱚᱜ ᱫᱚ ᱨᱩᱣᱟᱹᱲ ᱠᱟᱱᱟᱞᱮ, ᱚᱱᱠᱟᱛᱮ ᱣᱟᱯᱟᱥ ᱞᱮ ᱨᱩᱣᱟᱹᱲ ᱠᱟᱱᱟ᱾ ᱛᱚ ᱥᱟᱯᱲᱟᱣ ᱱᱟᱞᱮ᱾ ᱟᱨ ᱵᱟᱹᱵᱩ ᱛᱟᱹᱠᱤᱱ ᱫᱚ ᱚᱱᱛᱮ ᱜᱟᱹᱰᱤ ᱟᱹᱜᱩᱭᱮᱫᱟ, ᱜᱟᱹᱰᱤ ᱚᱰᱚᱠ ᱠᱤᱱ ᱪᱟᱞᱟᱣ ᱠᱟᱱᱟ᱾ ᱪᱚᱞᱚ, ᱦᱟᱭ ᱜᱟᱛᱮ ᱠᱚ, ᱡᱚᱦᱟᱨ ᱜᱮ ᱟᱯᱮ ᱥᱟᱱᱟᱢ ᱠᱚ, ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱥᱟᱱᱟᱢ ᱠᱚ ᱱᱟᱯᱟᱭ ᱜᱮ ᱟᱨ ᱢᱚᱡᱽ ᱜᱮ ᱢᱮᱱᱟᱜ ᱯᱮᱭᱟ᱾ ᱟᱨ ᱤᱧ ᱩᱢᱤᱫᱤᱧ ᱫᱚᱦᱚᱭᱮᱫ ᱠᱟᱱᱟ, ᱤᱧᱟᱹᱜ ᱵᱞᱚᱜ ᱠᱚ ᱟᱯᱮ ᱯᱮ ᱧᱮᱞ ᱮᱫᱟ ᱟᱨ ᱯᱮ ᱠᱩᱥᱤᱭᱟᱜ ᱠᱟᱱᱟ, ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱥᱚ ᱛᱮᱦᱮᱧ ᱟᱞᱮ ᱞᱮ ᱪᱟᱞᱟᱜ ᱠᱟᱱᱟ ᱟᱞᱮ ᱚᱲᱟᱜ ᱛᱮ, ᱟᱹᱰᱤ ᱫᱤᱱ ᱵᱟᱫ ᱪᱟᱞᱟᱜ ᱠᱟᱱᱟᱞᱮ᱾ ᱟᱨ ᱤᱧ ᱢᱟᱨᱟᱝ ᱫᱤᱫᱤ ᱨᱩᱣᱟᱹᱜ ᱠᱟᱱᱟ, ᱩᱱᱤ ᱦᱤᱨᱤ ᱦᱚᱸ ᱦᱤᱨᱤ ᱞᱮ ᱪᱟᱞᱟᱜ ᱠᱟᱱᱟ᱾ ᱟᱨ ᱚᱲᱟᱜ ᱦᱚᱸ ᱟᱭᱢᱟ ᱫᱤᱱ ᱠᱷᱚᱱ ᱵᱟᱹᱧ ᱪᱟᱞᱟᱣ ᱵᱟᱲᱟ ᱟᱠᱟᱱᱟ᱾ ᱵᱤᱴᱤ ᱦᱩᱭ ᱠᱟᱛᱮ ᱢᱤᱫ ᱫᱷᱚᱢ ᱞᱮ ᱪᱟᱞᱟᱣ ᱠᱟᱱᱟ, ᱟᱨ ᱱᱚᱜᱼᱚᱭ ᱛᱮᱦᱮᱧ ᱱᱤᱭᱟᱹ ᱫᱷᱚᱢ ᱫᱚᱥᱟᱨ ᱫᱷᱚᱢ ᱞᱮ ᱪᱟᱞᱟᱜ ᱠᱟᱱᱟ᱾ ᱟᱨ ᱚᱲᱟᱜ ᱠᱚᱦᱚᱸ ᱟᱠᱵᱟᱠ ᱟᱠᱵᱟᱠ, ᱟᱨ ᱠᱟᱹᱴᱤᱡ ᱜᱤᱫᱽᱨᱟᱹ ᱵᱟᱹᱵᱩ ᱦᱚᱸ ᱟᱹᱭᱩᱵ ᱠᱷᱚᱱ ᱠᱟᱡᱟᱠ ᱞᱚᱞᱚ, ᱯᱩᱨᱟᱹ ᱠᱟᱡᱟᱠ ᱮ ᱫᱷᱤᱯᱟᱹᱜ ᱠᱟᱱᱟ᱾ ᱠᱷᱟᱡ ᱫᱚ ᱞᱟᱦᱟ ᱨᱮᱞᱮ ᱜᱟᱞᱢᱟᱨᱟᱣ ᱜᱚᱴᱟ ᱴᱷᱤᱠ ᱠᱟᱜᱼᱟ ᱪᱟᱞᱟᱜ ᱞᱟᱹᱜᱤᱫ ᱛᱮ, ᱥᱟᱢᱟᱱ ᱠᱚᱞᱮ ᱠᱤᱨᱤᱧ ᱴᱷᱤᱠ ᱠᱮᱫᱟ, ᱡᱚᱢᱟᱜ ᱠᱚ ᱤᱧ ᱢᱟᱨᱟᱝ ᱫᱤᱫᱤ ᱤᱫᱤ ᱞᱟᱹᱜᱤᱫ ᱛᱮ᱾ ᱟᱫᱚ ᱚᱱᱟ ᱤᱭᱟᱹᱛᱮ ᱟᱨ ᱵᱟᱹᱵᱩ ᱦᱚᱸᱭ ᱠᱩᱥᱤ ᱠᱟᱱᱟ ᱱᱟᱱᱤ ᱛᱟᱠᱚ ᱴᱷᱮᱡ ᱪᱟᱞᱟᱜ, ᱩᱱᱤ ᱠᱩᱞᱤ ᱠᱟᱛᱮ ᱜᱮᱞᱮ ᱪᱟᱞᱟᱜ ᱠᱟᱱᱟ᱾ ᱟᱨ ᱵᱟᱠᱷᱟᱡ ᱫᱚ ᱯᱩᱨᱟᱹ ᱮᱱᱛᱮᱫ ᱞᱚᱞᱚᱜ ᱠᱟᱱᱟ ᱜᱤᱫᱽᱨᱟᱹ, ᱨᱟᱱ ᱠᱚᱞᱮ ᱧᱩ ᱟᱫᱮᱭᱟ, ᱨᱟᱱ ᱠᱚᱧ ᱟᱹᱜᱩ ᱛᱚᱨᱟᱭᱮᱫ ᱠᱟᱱᱟ᱾ ᱟᱨ ᱪᱚᱞᱚ ᱟᱞᱮ ᱚᱲᱟᱜ ᱤᱧ ᱪᱟᱞᱟᱜ ᱠᱟᱱᱟᱞᱮ ᱛᱮᱦᱮᱧ᱾ ᱟᱨ ᱱᱚᱣᱟ ᱵᱞᱚᱜ ᱵᱮᱱᱟᱣ ᱥᱴᱟᱨᱴ ᱠᱟᱛᱮ ᱯᱷᱟᱥᱴ ᱵᱟᱨ ᱟᱞᱮ ᱚᱲᱟᱜ ᱤᱧ ᱪᱟᱞᱟᱜ ᱠᱟᱱᱟ᱾ ᱟᱨ ᱵᱟᱹᱧ ᱵᱮᱱᱟᱣ ᱵᱟᱲᱟ ᱟᱠᱟᱫᱼᱟ ᱡᱟᱹᱥᱛᱤ, ᱟᱨ ᱟᱞᱮ ᱥᱮᱫ ᱫᱚ ᱡᱟᱹᱥᱛᱤ ᱵᱞᱚᱜ ᱚᱱᱛᱮ ᱵᱟᱠᱚ ᱵᱮᱱᱟᱣᱮᱫ ᱠᱟᱱᱟ᱾ ᱛᱚ ᱱᱚᱝᱠᱟ ᱵᱷᱤᱰᱤᱭᱳ ᱵᱟᱲᱟᱭ ᱠᱟᱡᱟᱠ ᱠᱚ ᱧᱮᱧᱮᱞᱟ, ᱠᱟᱡᱟᱠ ᱠᱚ ᱠᱚᱭᱚᱜᱟ, ᱟᱨ ᱛᱚ ᱞᱟᱡᱟᱣ ᱜᱮ ᱵᱩᱡᱷᱟᱹᱜᱼᱟ ᱛᱷᱚᱲᱟ ᱜᱟᱱ᱾ ᱪᱚᱞᱚ ᱮᱱᱦᱚᱸ ᱠᱩᱨᱩᱢᱩᱴᱩᱭᱟᱹᱧ ᱵᱷᱤᱰᱤᱭᱳ ᱵᱮᱱᱟᱣ ᱞᱟᱹᱜᱤᱫ ᱛᱮ ᱟᱨ ᱥᱩᱴ ᱞᱟᱹᱜᱤᱫ ᱛᱮ᱾ ᱟᱨ ᱪᱚᱞᱚ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱩᱪᱟᱹᱫ ᱦᱟᱹᱵᱤᱡ ᱵᱷᱤᱰᱤᱭᱳ ᱨᱮ ᱛᱟᱦᱮᱱ ᱯᱮ, ᱧᱮᱞ ᱯᱮ᱾ ᱟᱨ ᱵᱤᱴᱤ ᱫᱚ ᱠᱷᱟᱵᱽᱲᱮᱜ ᱠᱟᱱᱟ, ᱮᱱᱟᱱ ᱦᱚᱸ ᱠᱷᱟᱹᱴᱤ ᱨᱟᱜ ᱫᱟ, ᱡᱳᱨ ᱢᱚᱴᱮᱧ ᱥᱟᱯᱲᱟᱣ ᱠᱟᱱᱟ᱾ ᱟᱡ ᱪᱟᱞᱟᱣ ᱠᱟᱱ ᱛᱟᱦᱮᱱᱟ ᱟᱡ ᱯᱟᱯᱟ ᱫᱚ ᱜᱟᱹᱰᱤ ᱞᱟᱹᱜᱤᱫ ᱛᱮ᱾ ᱱᱚᱣᱟ ᱜᱤᱫᱽᱨᱟᱹ ᱥᱟᱞᱟᱜ ᱢᱚᱴᱚᱨ ᱥᱟᱭᱠᱮᱞ ᱛᱮ ᱪᱟᱞᱟᱜ ᱟᱹᱰᱤ ᱡᱤᱞᱤᱧ ᱜᱮᱭᱟ᱾ ᱟᱨ ᱠᱟᱡᱟᱠ ᱥᱤᱛᱩᱝ ᱠᱟᱱᱟ ᱟᱨ ᱵᱟᱱᱟᱨ ᱜᱤᱫᱽᱨᱟᱹ ᱠᱤᱱ ᱰᱩᱵᱞᱟᱹᱣ ᱧᱚᱜ ᱠᱟᱱᱟ᱾ ᱟᱨ ᱥᱟᱹᱨᱫᱤ ᱠᱷᱟᱹᱥᱤ ᱡᱟᱦᱟᱱᱟᱜ ᱫᱚ ᱪᱮᱫ ᱦᱚᱸ ᱵᱟᱝ᱾ ᱟᱨ ᱥᱟᱹᱨᱫᱤ ᱠᱷᱟᱹᱥᱤ ᱦᱚᱸ ᱡᱚᱛᱚ ᱠᱷᱚᱡ ᱵᱷᱚᱭᱟᱱᱚᱠ ᱜᱤᱫᱽᱨᱟᱹ ᱦᱚᱲ ᱞᱟᱹᱜᱤᱫ ᱫᱚ, ᱪᱮᱫ ᱞᱮᱠᱟ ᱞᱟᱹᱴᱩ ᱦᱚᱲ ᱜᱮ ᱟᱹᱰᱤ ᱵᱟᱹᱲᱤᱡ ᱟᱹᱭᱠᱟᱹᱜᱼᱟ᱾ ᱟᱫᱚ ᱚᱱᱟ ᱤᱭᱟᱹ ᱛᱮᱞᱮ ᱜᱟᱹᱰᱤ ᱠᱮᱫᱟ, ᱜᱟᱹᱰᱤ ᱞᱮ ᱵᱷᱟᱲᱟᱭᱮᱫ ᱠᱟᱱᱟ᱾ ᱟᱨ ᱚᱱᱟ ᱫᱚ ᱢᱮᱱ ᱠᱟᱛᱷᱟ ᱫᱚ ᱠᱟᱱᱟ, ᱟᱥᱚᱞ ᱠᱟᱛᱷᱟ ᱫᱚ ᱪᱟᱞᱟᱜ ᱟᱞᱮ ᱟᱨ ᱞᱮ ᱨᱩᱣᱟᱹᱲᱟ, ᱵᱟᱞᱮ ᱛᱟᱦᱮᱱᱟ ᱜᱤᱫᱽᱨᱟᱹ ᱥᱟᱞᱟᱜ ᱛᱮ᱾ ᱟᱨ ᱱᱚᱰᱮ ᱦᱚᱸ ᱟᱡ ᱚᱲᱟᱜ ᱞᱮ ᱵᱟᱹᱜᱤ ᱦᱚᱴᱚᱣᱟᱜ ᱠᱟᱱᱟ, ᱚᱠᱚᱭ ᱦᱚᱸ ᱵᱟᱹᱱᱩᱜ ᱠᱚᱣᱟ, ᱥᱟᱢᱟᱱ ᱠᱚ ᱢᱮᱱᱟᱜᱼᱟ᱾ ᱥᱟᱢᱟᱱ ᱫᱚ ᱪᱮᱫ ᱮᱢ ᱞᱟᱹᱭᱟ, ᱜᱮᱥ ᱥᱤᱞᱤᱱᱰᱟᱨ ᱠᱚ ᱢᱮᱱᱟᱜᱼᱟ, ᱟᱨ ᱱᱚᱣᱟ ᱠᱚᱨᱮ ᱫᱚ ᱠᱩᱢᱵᱽᱲᱩ ᱮᱨᱤᱭᱟ ᱠᱟᱱᱟ, ᱠᱩᱢᱵᱽᱲᱩᱭ ᱜᱮᱭᱟ ᱠᱚ ᱥᱮ ᱠᱚ ᱪᱤᱠᱟᱹᱭ ᱜᱮᱭᱟ, ᱚᱱᱟᱛᱮ ᱞᱮ ᱵᱟᱹᱜᱤ ᱦᱚᱴᱚᱣᱟᱜ ᱠᱟᱱᱟ, ᱞᱮ ᱪᱟᱞᱟᱜ ᱠᱟᱱᱟ᱾ ᱟᱨ ᱚᱲᱟᱜ ᱨᱮᱦᱚᱸ ᱚᱠᱚᱭ ᱦᱚᱸ ᱵᱟᱹᱱᱩᱜ ᱠᱚᱣᱟ, ᱚᱱᱟᱛᱮᱞᱮ ᱵᱟᱹᱜᱤ ᱦᱚᱴᱚ ᱠᱟᱱᱟ᱾ ᱚᱱᱟᱛᱮ ᱛᱮᱦᱮᱧ ᱜᱮᱞᱮ ᱨᱩᱣᱟᱹᱲᱟ, ᱪᱟᱞᱟᱜ ᱟᱞᱮ ᱟᱨ ᱢᱤᱫ ᱜᱷᱟᱹᱲᱤᱡ ᱞᱮ ᱛᱟᱦᱮᱱᱟ ᱟᱨ ᱛᱩᱨᱟᱹᱛ ᱞᱮ ᱦᱮᱡ ᱜᱚᱫᱚᱜᱼᱟ᱾ ᱪᱚᱞᱚ, ᱜᱟᱹᱰᱤ ᱦᱮᱡ ᱠᱟᱱ ᱛᱟᱞᱮᱭᱟ ᱥᱮ ᱵᱟᱭ ᱦᱮᱡ ᱠᱟᱱ ᱛᱟᱞᱮᱭᱟ, ᱚᱱᱛᱮ ᱜᱟᱹᱰᱤ ᱩᱰᱩᱠ ᱤᱧ ᱪᱟᱞᱟᱣ ᱠᱟᱱᱟ᱾ ᱪᱮᱫ ᱟᱫᱚ? ᱟᱹᱰᱤ ᱞᱚᱞᱚ ᱵᱩᱡᱷᱟᱹᱜ ᱠᱟᱱᱟ, ᱟᱹᱰᱤ ᱛᱮᱫ ᱟᱹᱰᱤ ᱞᱚᱞᱚ᱾ ᱟᱨ ᱵᱟᱭᱤᱠ ᱛᱮ ᱠᱷᱟᱡ ᱪᱤᱠᱟ ᱪᱟᱞᱟᱣ ᱠᱚᱜᱼᱟ ᱞᱮ ᱵᱟᱨᱭᱟ ᱜᱤᱫᱽᱨᱟᱹ? ᱦᱮᱸ, ᱪᱟᱞᱟᱣ ᱟᱹᱭᱩᱵᱚᱜ ᱫᱚ ᱴᱷᱤᱠ ᱜᱮᱭᱟ, ᱵᱟᱭᱤᱠ ᱛᱮᱦᱚᱸ ᱵᱚᱞᱮ ᱩᱱᱟᱹᱜ ᱡᱷᱟᱹᱨᱞᱟᱹ ᱡᱷᱟᱹᱨᱞᱤ ᱫᱚ ᱵᱟᱝ ᱪᱟᱞᱟᱣ ᱫᱚ ᱢᱟᱱᱮᱜᱼᱟ᱾ ᱟᱨ ᱵᱟᱠᱷᱟᱡ ᱫᱚ ᱵᱟᱭᱤᱠ ᱛᱮᱞᱮ ᱪᱟᱞᱟᱣ ᱠᱚᱜ ᱠᱷᱟᱡ ᱫᱚ ᱵᱚᱞᱮ ᱪᱟᱞᱟᱣ ᱟᱨ ᱛᱟᱦᱮᱸ ᱨᱚᱠᱟ ᱨᱩᱣᱟᱹᱲ ᱫᱚ ᱵᱚᱞᱮ ᱵᱟᱭᱤᱠ ᱛᱮᱫᱚ ᱵᱟᱢ ᱫᱟᱲᱮᱭᱟᱜᱼᱟ᱾ ᱟᱨ ᱡᱤᱞᱤᱧ ᱦᱚᱸ ᱡᱤᱞᱤᱧ ᱜᱮᱭᱟ᱾ ᱦᱮᱸ, ᱥᱟᱹᱛ᱾ ᱟᱹᱜᱩ ᱠᱮᱫᱟᱭ ᱜᱟᱹᱰᱤ? ᱠᱩᱲᱤ ᱵᱟᱹᱵᱩ᱾ ᱪᱮᱫ ᱠᱚᱢ ᱥᱟᱵ ᱫᱟᱲᱮᱭᱟᱜᱼᱟ? ᱥᱟᱵ ᱢᱮ᱾ ᱫᱟᱜ ᱫᱚ ᱵᱚᱱ ᱠᱤᱨᱤᱧᱟ, ᱪᱮᱫ ᱦᱚᱸ ᱵᱟᱢ ᱡᱚᱢ ᱞᱮᱜᱼᱟ ᱟᱢ ᱢᱟ᱾ ᱯᱷᱤᱞᱴᱟᱨ ᱦᱚᱸ ᱫᱟᱜ ᱵᱟᱹᱧ ᱵᱷᱚᱨᱟᱣ ᱦᱚᱴᱚ ᱠᱟᱫᱟ᱾ ᱟᱨ ᱦᱳᱭ, ᱚᱱᱟ ᱠᱤᱱ ᱛᱚᱵᱮ ᱥᱟᱵ ᱢᱮ᱾ ᱪᱮᱫ? ᱦᱳᱭ, ᱱᱚᱣᱟ ᱠᱤᱱ᱾ ᱟᱨ ᱦᱳᱭ, ᱪᱟᱹᱵᱷᱤ ᱠᱚ ᱪᱮᱫ ᱠᱚ? हाँ, हम लोग कहाँ जा रहे हैं बेटा? नानी घर। ᱦᱟᱱᱟ ᱱᱟᱰᱮ ᱩᱰᱩᱠᱚᱜ ᱠᱟᱱᱟ᱾ ᱟᱢ ᱥᱤᱧ ᱢᱮ ᱛᱚᱵᱮ ᱚᱸᱰᱮ᱾ ᱦᱮᱸ, ᱪᱚᱞᱚ᱾ ᱦᱟᱱᱮ ᱛᱟᱞᱮ ᱜᱟᱹᱰᱤ ᱦᱮᱡ ᱮᱱᱟ᱾ ᱪᱚᱞᱚ, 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 ᱪᱚᱞᱚ᱾ ᱚᱱᱮ ᱚᱸᱰᱮ ᱟᱹᱪᱩᱨᱟ, ᱦᱟᱱᱮ ᱞᱟᱦᱟ ᱥᱮᱫ ᱨᱮ᱾ ᱦᱟᱱᱮ ᱛᱟᱞᱮ ᱜᱟᱹᱰᱤ᱾ ᱵᱟᱹᱵᱩ ᱟᱨ ᱵᱟᱠᱚ ᱪᱟᱵᱟ ᱠᱟᱱᱟ, ᱱᱟᱱᱤ ᱴᱷᱮᱡ ᱪᱟᱞᱟᱜ ᱞᱟᱹᱜᱤᱫ ᱵᱟᱹᱵᱩ᱾ ᱵᱟᱹᱵᱩᱭ ᱚᱱᱠᱟᱭᱫᱟ, ᱱᱟᱱᱤ ᱨᱳ ᱨᱟᱦᱤ ᱦᱮ, ᱱᱟᱱᱤ ᱨᱟᱜ ᱫᱟᱭ᱾ ᱱᱚᱣᱟ ᱨᱳᱰ ᱫᱚ ᱮᱠᱷᱚᱱ ᱜᱮ ᱵᱟᱹᱲᱤᱡ ᱪᱟᱵᱟᱭᱮᱱᱟ᱾ ᱮ ᱵᱤᱴᱩ, ᱟᱪᱪᱷᱟ᱾ ᱪᱟᱹᱵᱤ ᱵᱟᱝ ᱞᱟᱜᱟᱜᱼᱟ, ᱫᱤᱢᱟᱜᱽ ᱠᱷᱟᱨᱟᱯ᱾ ᱵᱟᱢ ᱥᱮᱱ ᱫᱟᱲᱮᱭᱟᱜᱼᱟ, ᱫᱮᱡᱚᱜ ᱢᱮ᱾ ᱞᱟᱦᱟ ᱨᱤᱧ ᱫᱮᱡᱚᱜᱼᱟ᱾ बाबू वहाँ बैठेगा मेरे साथ। ᱦᱮᱸ, ᱪᱚᱞᱚ, ᱪᱚᱞᱚ᱾ ᱚᱸᱰᱮ ᱤᱧ ᱴᱷᱮᱱ ᱫᱩᱲᱩᱵᱼᱟ᱾ ᱢᱟᱢᱤ᱾ ᱦᱮᱸ᱾ मेरे तो चलाओ ना। पापा, मेरे तो चलाओ। हाँ, तुम अब आगे बैठो, आगे हमारे साथ बैठो। नहीं, चलो ना वहाँ, रुको। ᱱᱚᱰᱮ ᱪᱚᱴ ᱨᱮ ᱨᱟᱠᱟᱵ ᱢᱮ᱾ अरे बाप रे बाप। बाबू और हम दोनों वहाँ बैठेंगे। हम यहाँ नहीं। नहीं चलेंगे। कोई दिक्कत होगा मासोय? हाँ, कोई दिक्कत नहीं। हाँ? कोई दिक्कत नहीं। चलो। तुम ये बात नहीं। नहीं करना है बात। खड़ा हो जा, खड़ा हो जा, खड़ा हो जा। अरे बाबा, रुको। ᱥᱟᱠᱚᱢ ᱵᱟᱹᱧ ᱦᱚᱨᱚᱜ ᱞᱮᱫᱟ᱾ ᱪᱮᱫ? चलो, हो गया। ᱠᱷᱟᱨᱟᱯ ᱩᱫᱽᱜᱟᱹᱨ ᱟᱹᱭᱠᱟᱹᱜ ᱠᱟᱱᱟ᱾ ᱤᱫᱤ ᱞᱮ, ᱤᱫᱤ ᱞᱮ ᱫᱮᱣᱜᱷᱚᱨ᱾ ᱱᱚᱛᱮ ᱱᱚᱣᱟ ᱞᱮ ᱫᱚᱦᱚ ᱠᱟᱜ ᱛᱮ, ᱱᱚᱛᱮ ᱟᱪᱪᱷᱟ, ᱢᱤᱫ ᱫᱩᱲᱩᱵ ᱞᱟᱹᱜᱤᱫ ᱴᱷᱟᱸᱭ ᱢᱮᱱᱟᱜ ᱠᱚᱣᱟ ᱟᱢᱟᱜ ᱤᱭᱟᱹ ᱨᱮ ᱵᱚᱞᱮ᱾ ᱱᱚᱜᱼᱚᱭ ᱱᱚᱣᱟ ᱜᱟᱹᱰᱭᱟᱹ ᱯᱮᱨᱮᱡ ᱮᱱ ᱫᱟᱜ᱾ अच्छा, हम लोग आ रहे हैं 20 आदमी। ᱵᱤᱴᱤ ᱦᱚᱸᱭ ᱡᱟᱹᱯᱤᱫ ᱠᱮᱫᱟ᱾ ᱟᱨ ᱱᱤᱛᱚᱜ ᱞᱮ ᱛᱤᱭᱟᱹᱜ ᱠᱟᱫᱟ, ᱠᱷᱟᱨᱱᱤ ᱞᱮ ᱛᱤᱭᱟᱹᱜ ᱠᱟᱫᱟ᱾ ᱟᱫᱚ ᱵᱟᱹᱵᱩ ᱟᱡ ᱵᱟᱵᱟ ᱪᱮᱫ ᱦᱚᱸ ᱵᱟᱭ ᱡᱚᱢ ᱟᱠᱟᱫ ᱛᱟᱦᱮᱱᱟ᱾ ᱪᱮᱫ ᱞᱮᱠᱟ ᱪᱚᱭ ᱥᱤᱛᱩᱝ ᱠᱟᱜ, ᱨᱚᱱ ᱨᱚᱱ ᱞᱚᱞᱚ ᱜᱮ ᱟᱹᱭᱠᱟᱹᱜ ᱠᱟᱱᱟ᱾ ᱟᱹᱰᱤ ᱞᱚᱞᱚ ᱟᱹᱭᱠᱟᱹᱜ ᱠᱟᱱᱟ, ᱯᱩᱨᱟᱹ ᱢᱚᱛᱞᱚᱵ ᱵᱷᱟᱯ ᱜᱮ ᱟᱹᱭᱠᱟᱹᱜ ᱠᱟᱱᱟ᱾ ᱟᱨ ᱵᱤᱴᱤ ᱦᱚᱸᱭ ᱡᱟᱹᱯᱤᱫ ᱠᱮᱫᱟ, ᱚᱸᱰᱮ ᱡᱟᱹᱯᱤᱫ ᱠᱮᱫᱟ᱾ ᱟᱨ ᱵᱟᱹᱵᱩ ᱦᱚᱸᱭ ᱡᱟᱹᱯᱤᱫ ᱠᱮᱫᱟ, ᱚᱸᱰᱮ ᱜᱤᱛᱤᱡ ᱦᱚᱴᱚ ᱠᱟᱫᱮᱭᱟ᱾ ᱠᱷᱟᱨᱱᱤ ᱠᱟᱱᱟ, ᱚᱱᱟ ᱫᱚ ᱤᱥᱠᱩᱞ ᱚᱲᱟᱜ ᱠᱟᱱᱟ ᱡᱟᱹᱱᱤᱡ ᱥᱮ ᱪᱮᱫ ᱠᱟᱱ ᱪᱚ᱾ ᱟᱨ ᱱᱚᱛᱮ ᱫᱚ ᱦᱚᱲ ᱦᱮᱱᱟᱜ ᱠᱚᱣᱟ, ᱠᱷᱟᱨᱱᱤ ᱠᱟᱱᱟ᱾ ᱠᱮᱱᱮᱞ ᱠᱟᱱᱟ᱾ ᱠᱟᱹᱴᱤᱡ ᱧᱮᱞ ᱞᱮ ᱠᱟᱹᱴᱤᱡ᱾ ᱦᱮᱸ, ᱟᱹᱰᱤ ᱠᱷᱟᱨᱟᱯ ᱜᱮᱭᱟ ᱛᱚ᱾ ᱟᱫᱚ ᱢᱟ ᱵᱟᱭᱤᱠ ᱨᱮᱫᱚ ᱛᱚ ᱫᱤᱠᱠᱟᱛ ᱜᱮᱭᱟ, ᱵᱷᱤᱸᱫᱟᱹᱲ ᱢᱮ᱾ ᱦᱮᱱᱟᱜ ᱠᱚᱜᱮᱭᱟ᱾ ᱚᱲᱟᱜ ᱛᱤᱭᱟᱹᱜ ᱠᱮᱫᱟᱞᱮ᱾ यार, ये कौन साफ करेगा? यार, हाय। आए रे। ᱡᱟᱹᱯᱤᱫ ᱠᱟᱜ ᱛᱟᱦᱮᱱᱟᱭ᱾ ᱩᱢᱩᱞ ᱦᱚᱸ ᱚᱠᱟ ᱞᱮᱠᱟ ᱪᱚ ᱱᱤᱛᱚᱜ ᱢᱟ ᱢᱚᱡᱽ᱾ ᱦᱮᱸ, ᱵᱤᱴᱤ᱾ ᱫᱮᱠᱷᱚ᱾ ᱦᱮᱸ, ᱵᱤᱴᱤ᱾ ᱡᱤᱨᱟᱹᱣ ᱠᱟᱱᱟ᱾ ᱫᱮᱠᱷ ᱫᱟᱭ ᱵᱚᱞᱚ ᱜᱮ᱾ ᱠᱩᱥᱤ ᱠᱩᱥᱤ ᱩᱰᱩᱠ ᱫᱟᱭ ᱵᱚᱞᱚ ᱜᱮ᱾ ᱵᱟᱹᱱᱩᱜᱼᱟ, ᱩᱱᱠᱤᱱ ᱠᱤᱱ ᱱᱚᱣᱟ ᱠᱤᱱ᱾ ᱰᱨᱟᱭᱵᱷᱟᱨ ᱢᱮ᱾ ᱠᱩᱨᱥᱤ ᱫᱚ ᱵᱟᱹᱱᱩᱜ ᱛᱮ? ᱦᱮᱸ᱾ ᱰᱨᱟᱭᱵᱷᱟᱨ ᱢᱮᱱᱟᱜ ᱜᱮ, ᱪᱮᱫ ᱫᱚᱦᱚ ᱦᱚᱪᱚ ᱦᱟᱱᱟ ᱨᱮ, ᱦᱟᱱᱟ ᱨᱮ᱾ ᱦᱮᱸ? ᱵᱟᱠᱚ ᱵᱟᱜᱟᱱ ᱦᱚᱪᱚ ᱫᱚ᱾ ᱪᱮᱫ ᱦᱚᱸ ᱵᱟᱠᱚ᱾ ᱦᱟᱱᱟ ᱨᱮ ᱚᱱᱛᱮ ᱨᱮ᱾ ᱵᱟᱹᱵᱩ᱾ ᱩᱱᱤ ᱰᱟᱭᱵᱚᱨ ᱦᱟᱸᱜ᱾ ᱦᱟᱱᱮ ᱪᱚ᱾ ᱦᱟᱱᱮ ᱱᱚᱣᱟ ᱫᱚ᱾ आ जाओ। ᱢᱟᱨ ᱜᱮ ᱠᱚ᱾ आ जाओ। जल्दी से बुलाओ। ᱰᱨᱟᱭᱵᱷᱟᱨ ᱦᱚᱦᱚ ᱟᱹᱜᱩᱭ ᱞᱟᱹᱜᱤᱫ᱾ ᱰᱨᱟᱭᱵᱷᱟᱨ ᱦᱚᱦᱚ ᱟᱹᱜᱩᱭ ᱞᱟᱹᱜᱤᱫ᱾ ᱵᱤᱴᱤ, ᱵᱤᱴᱤᱭᱟ, ᱮᱭ ᱠᱟᱦᱟ ᱵᱤᱴᱤ, ᱠᱟᱦᱟ ᱵᱤᱴᱤ, ᱮᱭ ᱠᱟᱦᱟ ᱵᱤᱴᱤ, ᱮᱭ ᱜᱮᱫᱞᱟᱹ, ᱜᱮᱫᱞᱟᱹ᱾ ᱠᱚᱭᱚᱜ ᱵᱟᱲᱟᱭᱮᱫᱟ᱾ ᱱᱚᱣᱟ ᱚᱱᱟ ᱡᱟᱸᱜᱟ ᱫᱚ ᱵᱟᱢ ᱤᱭᱟᱹ ᱫᱟᱲᱮᱭᱟᱜ ᱠᱟᱱᱟ, ᱞᱟᱲᱟ ᱫᱟᱲᱮᱭᱟᱜ ᱠᱟᱱᱟ? ᱤᱧ ᱚᱸᱰᱮ ᱫᱚ ᱚᱲᱟᱜ ᱤᱧ ᱪᱟᱞᱟᱣ ᱠᱚᱜᱼᱟ᱾ ᱚᱠᱟᱛᱮᱢ ᱪᱟᱞᱟᱜᱼᱟ? ᱦᱮᱵᱮᱱ ᱱᱟ, ᱢᱚᱪᱤ, ᱢᱚᱪᱤ, ᱢᱚᱪᱤ᱾ ᱢᱚᱥᱤ, ᱢᱚᱥᱤ, ᱢᱚᱥᱤ᱾ ᱦᱟᱭ ᱜᱚ, ᱦᱟᱭ ᱜᱚ᱾ ᱚᱱᱮ ᱪᱮᱫ ᱠᱮᱫᱟ? ᱠᱷᱟᱡ ᱫᱚ᱾ ᱪᱮᱫ ᱞᱮᱠᱟᱭ ᱨᱟᱜᱼᱟ? ᱚᱠᱚᱭ? ᱚᱱᱮ ᱟᱹᱰᱤ ᱪᱮᱫ ᱠᱮᱫ? ᱰᱟᱭᱵᱚᱨ ᱦᱚᱸ ᱟᱹᱜᱩ ᱪᱟᱞᱟᱣ᱾ ᱱᱚᱜᱼᱚᱭ ᱨᱩᱣᱟᱹ ᱨᱩᱣᱟᱹ ᱛᱮᱜᱮ ᱟᱞᱮ ᱦᱚᱸ᱾ ᱵᱤᱴᱤ ᱦᱚᱸ ᱠᱟᱡᱟᱠ ᱮ ᱢᱟᱸᱫᱟᱭᱮᱱᱟ, ᱞᱚᱞᱚᱜ ᱠᱟᱱᱟᱭ ᱟᱨ ᱵᱟᱹᱵᱩ ᱦᱚᱸᱭ ᱞᱚᱞᱚᱜ ᱠᱟᱱᱟ᱾ ᱢᱟ᱾ ᱫᱮᱞᱟ, ᱫᱮᱞᱟ, ᱫᱮᱞᱟ᱾ ᱟᱞᱮ ᱮᱴᱟᱜ ᱴᱷᱮᱱ ᱞᱮ ᱪᱟᱞᱟᱣᱱᱟ᱾ ᱮᱴᱟᱜ ᱴᱷᱮᱱ ᱠᱚ ᱤᱫᱤ ᱠᱮᱫᱮᱭᱟ ᱱᱩᱭ ᱫᱚ, ᱟᱨ ᱩᱱᱠᱩ ᱮᱴᱟᱜ ᱴᱷᱮᱱ ᱯᱟᱱᱛᱮ ᱛᱮᱜᱮ ᱢᱮᱱᱟᱜ ᱠᱤᱱᱟ᱾ ᱱᱚᱣᱟ ᱚᱸᱰᱮ ᱠᱷᱚᱱ ᱦᱚᱸ ᱡᱚᱢᱟᱜ᱾ ᱟᱨ ᱱᱚᱜᱼᱚᱭ ᱵᱤᱴᱤ ᱫᱚ ᱞᱟᱜ ᱵᱟᱞᱟᱭ ᱫᱟᱭ᱾ ᱱᱟᱱᱤ ᱴᱷᱮᱡ ᱵᱚᱱ ᱦᱮᱡ ᱮᱱᱟ ᱛᱚ᱾ ᱱᱟᱱᱤ ᱴᱷᱮᱡ ᱵᱚᱱ ᱦᱮᱡ ᱮᱱᱟ ᱛᱚ, ᱟᱨ ᱱᱚᱸᱰᱮ ᱦᱮᱡ ᱠᱟᱛᱮ ᱨᱟᱜ ᱫᱟ᱾ ᱟᱡ ᱢᱟᱢᱟ ᱫᱚ ᱵᱟᱭ ᱦᱤᱡᱩᱜᱼᱟ᱾ ᱚᱠᱚᱭ ᱠᱟᱱᱟᱭ ᱵᱤᱴᱤ? ᱢᱟᱢᱟ ᱜᱚ᱾ ᱵᱩᱵᱩ ᱠᱟᱱᱟᱭ, ᱢᱟᱢᱟ ᱜᱚ, ᱵᱩᱵᱩ ᱠᱟᱱᱟᱭ᱾ ᱟᱨ ᱵᱤᱴᱤ ᱫᱚ ᱵᱟᱭ ᱦᱚᱦᱚᱜ ᱠᱟᱱᱟ᱾ ᱪᱟᱯᱚᱞ? ᱪᱟᱯᱚᱞ ᱡᱩᱛᱟ ᱟᱹᱜᱩ ᱛᱟᱭ ᱢᱮ᱾ ᱨᱟᱜ ᱠᱮᱫᱟᱭ, ᱨᱟᱜ᱾ ᱵᱟᱭ ᱦᱚᱦᱚᱜ ᱠᱟᱱᱟ ᱵᱚᱞᱮ᱾ ᱢᱟᱢᱟ ᱵᱟᱭ ᱧᱮᱞᱛᱮ ᱯᱩᱨᱟᱹ ᱨᱟᱜ ᱠᱮᱫᱟ ᱱᱩᱭ ᱫᱚ᱾ ᱵᱟᱝ, ᱦᱩᱛᱩᱢ ᱦᱤᱡᱩᱜ ᱵᱮᱱ, ᱚᱸᱰᱮ ᱦᱤᱡᱩᱜ ᱵᱮᱱ ᱡᱟᱶᱟᱭ᱾ ᱵᱟᱹᱵᱩ ᱵᱚᱞᱮ ᱢᱮᱱᱫᱟ, "ᱪᱟᱯᱚᱞ ᱵᱟᱹᱱᱩᱜ ᱛᱤᱧᱟᱹ᱾" ᱟᱨ ᱟᱹᱰᱤ ᱫᱷᱩᱲᱤ ᱱᱚᱣᱟ ᱠᱚᱨᱮ᱾ ᱥᱤᱛᱩᱝ ᱛᱮ᱾ ᱥᱤᱛᱩᱝ ᱛᱮ᱾ ᱯᱮᱯᱴᱤ ᱨᱩᱢᱟᱞ᱾ ᱢᱟ, ᱚᱱᱟ ᱫᱟᱜ ᱛᱮᱜᱮ ᱦᱩᱛᱩᱢ ᱧᱚᱜᱚᱜ ᱵᱮᱱ, ᱚᱸᱰᱮ ᱦᱤᱡᱩᱜ ᱫᱚ᱾ ᱮ ᱠᱟᱱᱟ ᱵᱤᱴᱤ᱾ ᱟᱹᱜᱩᱭ ᱢᱮ ᱫᱮ᱾ ᱮ ᱱᱟ, ᱟᱹᱲᱤᱥᱚᱜ ᱠᱟᱱᱟ᱾ ᱪᱮᱫ ᱟᱹᱲᱤᱥᱚᱜ ᱠᱟᱱᱟ? ᱪᱮᱫ ᱮᱢ ᱟᱹᱲᱤᱥᱚᱜ ᱠᱟᱱᱟ? ᱪᱮᱫ ᱮᱢ ᱟᱹᱲᱤᱥᱚᱜ ᱠᱟᱱᱟ? ᱱᱚᱜᱼᱚᱭ ᱛᱚ ᱟᱞᱮ ᱚᱲᱟᱜ ᱫᱚ ᱱᱚᱜᱼᱚᱭ ᱱᱚᱝᱠᱟ ᱛᱟᱞᱮ ᱨᱟᱹᱯᱩᱫ ᱨᱟᱹᱯᱩᱫ, ᱦᱟᱱᱮ ᱛᱟᱞᱮ ᱚᱲᱟᱜ, ᱟᱨ ᱱᱚᱸᱰᱮ ᱯᱩᱥᱤ ᱛᱟᱞᱮ, ᱟᱨ ᱱᱚᱣᱟ ᱱᱟᱠᱷᱟ ᱛᱮ ᱯᱤᱸᱰᱟᱹ ᱢᱮᱱᱟᱜ ᱛᱟᱞᱮᱭᱟ, ᱦᱟᱱᱮ ᱢᱤᱫᱴᱮᱡ ᱪᱟᱹᱣᱠᱤ ᱪᱮᱫ ᱠᱚᱪᱚ ᱠᱚ ᱫᱚᱦᱚ ᱯᱮᱨᱮᱡ ᱠᱟᱫᱟ᱾ ᱟᱨ ᱮ ᱵᱟᱵᱟ ᱨᱮ, ᱱᱩᱭ ᱢᱟ ᱛᱟᱢ ᱛᱮ᱾ ᱟᱨ ᱫᱮᱠᱷᱚ ᱯᱩᱥᱤ, ᱮ ᱯᱩᱥᱤ, ᱱᱚᱛᱮ ᱦᱤᱡᱩᱜ ᱢᱮ ᱯᱩᱥᱤ᱾ ᱵᱤᱴᱤ ᱫᱚᱭ ᱨᱟᱜ ᱫᱟ, ᱢᱟᱢᱟ ᱵᱟᱭ ᱧᱮᱞ ᱛᱮ᱾ ᱵᱟᱭ ᱧᱮᱞ ᱠᱟᱫ᱾ ᱵᱟᱭ ᱧᱮᱞ ᱠᱟᱫᱮ ᱛᱟᱦᱮᱱᱟ᱾ ᱡᱩᱫᱤ ᱢᱮᱱᱟ, "ᱪᱤᱠᱟᱹ ᱜᱟᱢᱪᱷᱟ ᱠᱚᱭ ᱰᱮᱸᱜᱟᱣ?" ᱚᱱᱠᱟᱱ ᱦᱚᱲ ᱫᱚ ᱚᱠᱟᱨᱮ ᱧᱮᱞ ᱠᱚᱣᱟ? ᱱᱩᱭ ᱫᱚ ᱯᱟᱪᱮ ᱧᱮᱞ ᱵᱟᱲᱟ ᱟᱠᱟᱫ ᱠᱚᱣᱟ᱾ ᱵᱤᱴᱤ, ᱚᱱᱟᱛᱮ ᱢᱟᱢᱟ ᱵᱟᱭ ᱞᱩᱝᱜᱤ ᱛᱟᱦᱞᱮ ᱵᱟᱨᱭᱟ ᱯᱮᱭᱟ᱾ ᱥᱟᱹᱨᱤ ᱜᱮ, ᱟᱡ ᱞᱟᱹᱴᱩ ᱵᱟ ᱦᱚᱸ ᱵᱟᱭ ᱧᱮᱞ ᱠᱟᱫᱮ, ᱧᱮᱞ ᱪᱮᱫ ᱠᱟᱛᱮ ᱫᱚ᱾ ᱩᱱᱤ ᱵᱤᱴᱤ ᱜᱟᱛᱮᱜ ᱠᱟᱱᱟ, ᱛᱤᱱᱟᱹᱜ ᱢᱚᱡᱽ᱾ ᱫᱟᱠᱟᱭ ᱡᱚᱢ ᱠᱟᱱᱟ ᱩᱱᱟᱹᱜ ᱜᱟᱱ ᱮᱱᱟᱱ ᱨᱮ᱾ ᱟᱨ ᱱᱤᱛᱚᱜ ᱫᱚ ᱵᱮᱨᱮᱫ ᱠᱟᱛᱮ ᱫᱚ ᱵᱤᱥᱠᱩᱴ ᱮ ᱡᱚᱢ ᱠᱮᱫᱟ᱾ ᱫᱩᱲᱩᱵ ᱠᱟᱱᱟᱭ᱾ ᱮ ᱵᱟᱹᱵᱩ, ᱵᱤᱴᱤ ᱥᱟᱝ ᱜᱟᱛᱮᱜ ᱢᱮ ᱫᱚ ᱵᱤᱴᱤ᱾ ᱦᱟᱸᱰᱮ, ᱦᱟᱸᱰᱮ ᱵᱤᱴᱤ ᱥᱟᱝ ᱤᱧ ᱵᱷᱤᱰᱤᱭᱳ ᱢᱮᱭᱟ᱾ ᱢᱟᱹᱥᱤ, ᱢᱟᱹᱥᱤ᱾ ᱦᱟᱱᱮ ᱵᱤᱴᱤ ᱛᱟᱵᱮᱱ ᱫᱚ ᱥᱮ᱾ ᱫᱩ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱟᱱᱮ ᱵᱤᱴᱤ ᱥᱟᱝ ᱜᱟᱛᱮᱜ ᱢᱮ, ᱢᱟᱥᱮ, ᱢᱟᱥᱮ᱾ ᱟᱢ ᱜᱚᱜᱚ ᱠᱚ ᱠᱩᱞ ᱜᱚᱫ ᱠᱟᱭᱟ, ᱟᱢ ᱜᱚᱜᱚ ᱚᱱᱛᱮ ᱨᱮᱠᱚ ᱧᱟᱢᱮᱭᱟ᱾ ᱦᱮᱸ, ᱠᱩᱞ ᱜᱚᱫ ᱠᱟᱭᱟᱞᱮ ᱱᱟᱦᱟᱜ ᱜᱚᱜᱚ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱟᱞᱟᱣ ᱜᱚᱫᱚᱜ ᱩᱥᱟᱹᱨᱟ ᱫᱚ᱾ ᱵᱤᱴᱤ ᱨᱟᱜ, ᱵᱟᱹᱵᱩ ᱨᱟᱜ ᱮᱫ ᱛᱟᱢᱟ᱾ ᱫᱮᱞᱟ᱾ ᱦᱤᱡᱩᱜ ᱢᱮ ᱛᱚᱵᱮ, ᱤᱧ ᱴᱷᱮᱡ ᱛᱚᱵᱮ ᱦᱤᱡᱩᱜ ᱢᱮ, ᱫᱮᱞᱟ᱾ ᱫᱩ, ᱫᱩ, ᱢᱩᱥᱤ ᱴᱷᱮᱡ ᱫᱚ᱾ ᱦᱤᱡᱩᱜ ᱢᱮ, ᱦᱮᱸ, ᱞᱟᱜᱟ ᱞᱮᱢ ᱜᱮ, ᱫᱮᱞᱟ᱾ ᱟᱢ ᱠᱚᱲᱟᱭᱮᱱ ᱫᱚ ᱱᱮᱛᱟᱨ ᱢᱟ, ᱦᱤᱡᱩᱜ ᱢᱮ, ᱦᱤᱡᱩᱜ ᱢᱮ᱾ ᱰᱟᱹᱵᱽᱨᱟᱹ ᱞᱮᱱᱟᱹᱧ, ᱰᱟᱹᱵᱽᱨᱟᱹ ᱠᱟᱫᱮᱭᱟᱹᱧ᱾ ᱥᱩᱱᱩᱢ ᱠᱚᱧ ᱡᱚᱫ ᱟᱫᱮᱭᱟ, ᱤᱭᱟᱹ ᱨᱟᱱ ᱠᱚᱧ ᱡᱚᱫ ᱟᱫᱮᱭᱟ, ᱯᱩᱥᱨᱤ ᱨᱟᱱ ᱠᱚ᱾ ᱵᱟᱹᱵᱩ, ᱵᱟᱹᱵᱩ᱾ ᱩᱱᱤ, ᱩᱱᱤ, ᱦᱤᱡᱩᱜ ᱢᱮ᱾ ᱪᱟᱞᱟᱜ ᱥᱟᱱᱟ ᱤᱫᱤ ᱠᱟᱱᱟ᱾ ᱮ ᱵᱟᱵᱩᱣᱟ, ᱵᱟᱵᱩᱣᱟ᱾ ᱪᱮᱫ ᱠᱟᱱᱟ? ᱪᱮᱫ? पापा खाना खा रहा है। क्या हुआ? क्या ᱵᱟᱝ, ᱚᱱᱟᱛᱮ᱾ ᱦᱟᱹᱱᱤ ᱵᱤᱴᱤ ᱧᱮᱞᱮᱢ ᱥᱮ ᱦᱟᱹᱱᱤ᱾ ᱪᱮᱫ ᱡᱚᱢ ᱫᱟ ᱱᱩ? ᱦᱟᱹᱱᱤ? ᱮ ᱵᱤᱴᱤ, क्या खाते हैं? ᱠᱟᱰᱜᱮ, ᱠᱟᱰᱜᱮ᱾ ᱪᱮᱫ ᱡᱚᱢ ᱫᱟ? ᱪᱮᱫ ᱡᱚᱢ ᱫᱟ? ᱦᱚᱴᱚᱜ ᱫᱚ ᱛᱩᱨᱤᱜ ᱠᱟᱱᱟ ᱱᱤᱛᱚᱜ᱾ ᱫᱟᱠᱟᱭ ᱡᱚᱢᱮᱫ ᱠᱟᱱ, ᱦᱟᱱᱮ ᱧᱮᱞ ᱢᱮᱥᱮ᱾ ᱚᱸᱰᱮ ᱨᱚᱲ ᱢᱮᱥᱮ, ᱥᱟᱱᱛᱟᱲ ᱛᱮ ᱨᱚᱲ ᱢᱮ᱾ ᱥᱟᱱᱛᱟᱲᱤ ᱛᱮᱞᱟᱝ ᱵᱮᱱᱟᱣᱟ, ᱨᱚᱲ ᱢᱮ᱾ ᱨᱚᱲ ᱢᱮ᱾ ᱵᱤᱴᱤ, ᱮ ᱵᱤᱴᱤ, ᱵᱤᱴᱤ᱾ ᱨᱚᱲ ᱢᱮ᱾ ᱤᱧ ᱢᱟᱢᱟ ᱜᱚ ᱛᱟᱠᱚ ᱴᱷᱮᱡ ᱞᱮ ᱦᱮᱡ ᱠᱟᱱᱟ᱾ ᱨᱚᱲ ᱢᱮ᱾ ᱮ ᱵᱤᱴᱤ᱾ ᱢᱟ᱾ ᱨᱚᱲ ᱢᱮ᱾ ᱤᱧ ᱢᱟᱢᱟ ᱜᱚ ᱛᱟᱠᱚ ᱴᱷᱮᱡ ᱞᱮ ᱦᱮᱡ ᱠᱟᱱᱟ, ᱱᱩᱠᱩ ᱱᱚᱰᱮ ᱢᱤᱫᱴᱮᱡ ᱢᱟᱢᱟ ᱜᱚ ᱨᱩᱣᱟᱹᱜ ᱠᱟᱱᱟ, ᱢᱤᱫᱴᱮᱡ ᱢᱟᱢᱟ ᱜᱚ, ᱟᱨ ᱢᱤᱫᱴᱮᱡ ᱥᱟᱺᱡᱽᱞᱮᱡ ᱢᱟᱢᱟ ᱜᱚ, ᱦᱟᱹᱱᱤ ᱢᱟᱹᱡᱽᱞᱮᱡ ᱢᱟᱢᱟ ᱜᱚ, ᱟᱨ ᱦᱟᱹᱱᱤ ᱢᱤᱫᱴᱮᱡ ᱢᱟᱢᱟ ᱜᱚ ᱫᱚ᱾ ᱨᱚᱲ ᱢᱮ, ᱨᱚᱲ ᱜᱚᱫ ᱢᱮ, ᱨᱚᱲ ᱜᱚᱫ ᱢᱮ᱾ ᱦᱮᱸ ᱥᱮ ᱵᱟᱝ? ᱟᱨ ᱧᱮᱞᱮ ᱢᱮ ᱵᱟᱹᱵᱩ, ᱧᱮᱞᱮ ᱢᱮ, ᱦᱚᱵᱚᱨ ᱠᱟᱱᱟ᱾ ᱯᱟᱯᱟ ᱪᱮᱫ ᱫᱚ ᱯᱟᱯᱟ ᱫᱟᱠᱟᱭ ᱡᱚᱢᱮᱫ ᱠᱟᱱ᱾ ᱡᱟᱹᱯᱤᱫ ᱠᱟᱫᱟᱭ ᱵᱟᱹᱵᱩ᱾ ᱵᱤᱴᱤ ᱦᱚᱸᱭ ᱡᱟᱹᱯᱤᱫ ᱠᱟᱫᱟ᱾ ᱱᱤᱛᱚᱜ ᱫᱚ ᱨᱩᱣᱟᱹᱲ ᱠᱟᱱᱟᱞᱮ᱾ ᱫᱩᱢᱠᱟ ᱛᱮ ᱣᱟᱯᱟᱥ ᱞᱮ ᱨᱩᱣᱟᱹᱲ